ᱥᱟᱹᱜᱩᱱ ᱥᱮᱛᱟᱜ᱾ ᱵᱟᱹᱥᱭᱟᱹᱢ ᱵᱮᱣᱨᱟ᱾ ᱛᱤᱠᱤᱱ ᱛᱟᱨᱟᱥᱤᱧ᱾ ᱥᱟᱱᱛᱟᱞᱤ ᱥᱯᱮᱥᱟᱞ᱾ ᱫᱚᱨᱵᱟᱨ᱾ ᱯᱨᱟᱭ ᱯᱨᱟᱭᱤᱢ᱾ ᱥᱤᱸᱜᱟᱹᱲ ᱥᱟᱸᱫᱮᱥ᱾ ट्राइब टीवी, देश का दर्पण। ᱡᱚᱦᱟᱨ, ᱤᱧ ᱚᱨᱡᱩᱱ ᱦᱟᱸᱥᱫᱟ, ᱱᱤᱭᱩᱡᱽ ᱮᱴ 9 ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱮᱛᱚᱦᱚᱵ ᱨᱮᱵᱚᱱ ᱧᱮᱞᱟ ᱯᱷᱮᱰᱟᱛ ᱠᱷᱚᱵᱚᱨ᱾ ᱵᱤᱱᱟᱹ ᱪᱚᱨᱪᱟ ᱛᱮ ᱥᱚᱝᱥᱚᱫ ᱨᱮ ᱵᱤᱞ ᱯᱟᱥ ᱮᱫᱟᱭ ᱥᱚᱨᱠᱟᱨ ᱢᱮᱱᱛᱮ ᱟᱯᱚᱫ ᱟᱠᱟᱫ ᱴᱤᱮᱢᱥᱤ᱾ ᱫᱤᱥᱚᱢ ᱨᱮᱱᱟᱜ ᱡᱷᱚᱛᱚ ᱠᱷᱚᱱ ᱢᱟᱨᱟᱝ ᱥᱤᱨᱯᱷᱟᱹ ᱨᱮᱱᱟᱜ ᱧᱩᱛᱩᱢ ᱵᱚᱫᱚᱞᱮᱱ ᱛᱟᱭᱚᱢ ᱢᱤᱫᱴᱟᱝ ᱜᱷᱟᱨᱚᱸᱡᱽ ᱨᱤᱱ ᱦᱚᱲᱟᱜ ᱧᱩᱛᱩᱢ ᱨᱮᱜᱮ 422 ᱜᱚᱴᱟᱝ ᱤᱱᱥᱴᱤᱴᱤᱭᱩᱥᱚᱱ ᱢᱮᱱᱟᱜᱼᱟ ᱢᱮᱱᱛᱮ ᱟᱯᱚᱫ ᱠᱮᱜᱼᱟᱭ ᱵᱤᱡᱮᱯᱤ ᱢᱟᱬᱛᱮ ᱥᱩᱛᱨᱮᱛ ᱛᱚᱨᱩᱱ ᱪᱩᱜᱽ᱾ ᱫᱷᱟᱱᱵᱟᱫᱽ ᱨᱮ 12 ᱪᱟᱱᱟᱪ ᱨᱮ ᱯᱷᱮᱞ ᱟᱠᱟᱱ ᱟᱨ ᱠᱚᱢ ᱱᱚᱢᱵᱚᱨ ᱦᱟᱢᱮᱴ ᱟᱠᱟᱫ ᱯᱟᱹᱴᱷᱩᱣᱟᱹ ᱠᱚᱣᱟᱜ ᱦᱩᱞᱥᱟᱹᱭ, ᱰᱤᱥᱤ ᱚᱯᱷᱤᱥ ᱵᱚᱞᱚ ᱠᱟᱛᱮ ᱦᱟᱝᱜᱟᱢᱟᱭᱮᱫ ᱛᱟᱦᱮᱱ ᱠᱚ, ᱯᱩᱞᱤᱥ ᱠᱮᱜᱼᱟ ᱠᱚ ᱞᱟᱴᱷᱤ ᱪᱟᱨᱡᱽ᱾ ᱧᱮᱞᱟᱵᱚᱱ ᱥᱟᱢᱮᱞᱟᱭ ᱠᱷᱚᱵᱚᱨ᱾ ᱥᱚᱝᱥᱚᱫ ᱨᱮᱱᱟᱜ ᱱᱤᱭᱟᱹ ᱫᱷᱟᱣ ᱢᱚᱱᱥᱩᱱ ᱥᱚᱛᱨᱚ ᱨᱮ ᱢᱤᱫ ᱫᱤᱱ ᱦᱚᱸ ᱱᱟᱯᱟᱭ ᱥᱟᱺᱦᱤᱡ ᱛᱮ ᱪᱟᱨᱪᱟ ᱵᱟᱝ ᱦᱩᱭ ᱟᱠᱟᱱᱟ᱾ ᱮᱛᱚᱦᱚᱵ ᱠᱷᱚᱱ ᱜᱮ ᱚᱯᱳᱡᱤᱥᱚᱱ ᱯᱮᱜᱟᱥᱟᱥ, ᱱᱟᱣᱟ ᱪᱟᱹᱥᱤ ᱟᱭᱤᱱ, ᱯᱮᱴᱨᱳᱞ ᱰᱤᱡᱮᱞ ᱨᱮᱱᱟᱜ ᱜᱚᱱᱚᱝ ᱵᱟᱹᱲᱛᱤ ᱵᱟᱵᱚᱫ ᱥᱚᱝᱥᱚᱫ ᱨᱮ ᱵᱟᱭ ᱜᱟᱞᱢᱟᱨᱟᱣᱟᱜ ᱠᱟᱱᱟ᱾ ᱟᱨ ᱚᱱᱟ ᱠᱷᱟᱹᱛᱤᱨ ᱛᱮ ᱫᱳᱥᱤᱫᱟᱨᱚᱜ ᱠᱟᱱᱟᱭ ᱵᱤᱨᱳᱫᱷᱤ᱾ ᱵᱤᱨᱳᱫᱷᱤ ᱫᱚᱞ ᱠᱚ ᱫᱤᱱ ᱥᱟᱨᱟ ᱱᱚᱣᱟ ᱵᱟᱵᱚᱫ ᱛᱮ ᱪᱟᱨᱪᱟ ᱵᱟᱝ ᱦᱩᱭ ᱦᱚᱪᱚᱣᱟᱜ ᱠᱟᱱᱟ ᱠᱚ, ᱦᱟᱝᱜᱟᱢᱟᱭᱮᱫᱼᱟ ᱠᱚ, ᱦᱚ ᱦᱟᱞᱞᱟᱭᱮᱫᱼᱟ ᱠᱚ ᱢᱮᱱᱛᱮ ᱢᱮᱱᱮᱫᱼᱟᱭ ᱥᱚᱨᱠᱟᱨ᱾ ᱥᱚᱝᱥᱚᱫ ᱵᱟᱝ ᱪᱟᱹᱞᱩ ᱞᱟᱹᱜᱤᱫ ᱛᱮ ᱥᱚᱨᱠᱟᱨ ᱟᱨᱳᱯ ᱮ ᱞᱟᱜᱟᱣᱮᱫᱼᱟ ᱚᱯᱳᱡᱤᱥᱚᱱ ᱪᱮᱛᱟᱱ ᱨᱮ, ᱟᱨ ᱚᱯᱳᱡᱤᱥᱚᱱ ᱞᱟᱹᱭᱮᱫᱼᱟᱭ ᱥᱚᱝᱥᱚᱫ ᱪᱟᱹᱞᱩ ᱨᱮᱱᱟᱜ ᱠᱟᱹᱢᱤ ᱫᱚ ᱥᱚᱨᱠᱟᱨᱟᱜ ᱠᱟᱱᱟ᱾ ᱱᱚᱣᱟ ᱢᱩᱫᱽᱨᱮ ᱴᱤᱮᱢᱥᱤ ᱛᱮᱦᱮᱧ ᱯᱨᱮᱥ ᱠᱚᱱᱯᱷᱟᱨᱮᱱᱥ ᱛᱟᱞᱟᱛᱮ ᱞᱟᱹᱭ ᱞᱮᱫ ᱛᱟᱦᱮᱱᱮ ᱥᱚᱝᱥᱚᱫ ᱨᱮ ᱵᱤᱱᱟᱹ ᱪᱟᱨᱪᱟ ᱛᱮ 25 ᱜᱚᱴᱟᱝ ᱵᱤᱞ ᱯᱟᱥ ᱟᱠᱟᱫᱟᱭ ᱥᱚᱨᱠᱟᱨ᱾ Not only this, this government is slowly moving towards ordinances. And we have seen that, you know, in the first 30 years, there were only one ordinance to 10 bills after independence. In the next 30 years, there were two ordinances for 10 bills. But from the 16th Lok Sabha onwards, the average has been 3.5 ordinances or more. This time there has been 3.7 ordinances, and it appears that the House, when in session, has the main function of giving veto on those ordinances, just pass them as bills. Then why call the session at all? Why have the parliament in session at all? Why have the democratic norm at all? So much so that whenever the honorable members stand up, they are not allowed to speak. This kind of undemocratic behavior we have never seen. In India, we work on the lines of the Westminster Abbey, because there the opposition has 20% of the 100 days that they work, 110 days that they work. Here in the Business Advisory Committee, it is like the Kirana store where, you know, the opposition says, "We will have 4 hours of discussion." Government side, the treasury bench says, "No, it is 2 hours." So you go on haggling for time, haggling for picking up issues and discussing issues which are people-centric. We had completely agreed with the government in the all-party meeting when we said that we would cooperate completely, go in for discussions. There are important issues to be discussed, including the farmers' bills, which are anti-farmer. We wanted to discuss the price rise. We wanted to discuss the serious issue of the COVID. Democracy ᱠᱷᱚᱱ ᱚᱴᱳᱠᱨᱮᱥᱤ ᱥᱮᱱ ᱦᱚᱸ ᱥᱮᱱᱚᱜ ᱠᱟᱱᱟ ᱢᱮᱱᱛᱮ ᱢᱮᱱ ᱞᱮᱫ ᱛᱟᱦᱮᱱᱮ᱾ ᱚᱱᱟ ᱥᱟᱶᱛᱮ ᱠᱩᱠᱞᱤ ᱦᱚᱸᱭ ᱨᱟᱠᱟᱵ ᱞᱮᱫ ᱛᱟᱦᱮᱱ, ᱪᱮᱫ ᱞᱮᱠᱟᱨᱮ ᱱᱚᱝᱠᱟ ᱦᱩᱭᱩᱜ ᱠᱟᱱᱟ, ᱪᱮᱫᱟᱜ ᱱᱤᱛᱚᱜ ᱵᱷᱳᱨ ᱛᱮ ᱱᱚᱣᱟ ᱡᱟᱦᱟᱸ ᱛᱤᱱᱟᱹᱜ ᱵᱤᱞ ᱜᱮ 25 ᱜᱚᱴᱟᱝ ᱵᱤᱞ ᱯᱟᱥ ᱟᱠᱟᱱᱟ, ᱚᱱᱟ 10 ᱢᱤᱱᱤᱴ ᱨᱮ ᱢᱤᱢᱤᱫᱴᱤᱡ ᱵᱤᱞ ᱯᱟᱥ ᱟᱠᱟᱱᱟ ᱟᱨ ᱪᱟᱨᱪᱟ ᱞᱟᱹᱜᱤᱫ ᱦᱚᱸ ᱚᱠᱛᱚ ᱵᱟᱝ ᱧᱟᱢ ᱟᱠᱟᱱᱟ ᱢᱮᱱᱛᱮ ᱟᱯᱷᱚᱛ ᱟᱠᱟᱫᱼᱟᱭ᱾ ᱟᱨ ᱱᱚᱣᱟ ᱛᱟᱞᱟᱨᱮ ᱥᱚᱨᱠᱟᱨ ᱰᱟᱦᱟᱨᱮ ᱯᱟᱸᱡᱟ ᱧᱟᱢᱮᱜᱼᱟ, ᱪᱮᱫ ᱞᱮᱠᱟᱨᱮ ᱵᱟᱝ ᱪᱟᱨᱪᱟ ᱠᱟᱛᱮ ᱢᱤᱢᱤᱫᱴᱤᱡ ᱵᱤᱞ ᱯᱟᱥᱟ ᱟᱨ ᱯᱟᱥ ᱫᱟᱲᱮᱭᱟᱜᱼᱟ ᱢᱮᱱᱛᱮ, ᱚᱱᱟ ᱨᱮᱱᱟᱜ ᱰᱟᱦᱟᱨ, ᱥᱚᱦᱚᱡ ᱰᱟᱦᱟᱨᱮ ᱧᱟᱢ ᱟᱠᱟᱫᱼᱟ ᱢᱮᱱᱛᱮ ᱦᱚᱸ ᱴᱤᱮᱢᱥᱤ ᱯᱟᱦᱴᱟ ᱥᱮᱱ ᱠᱷᱚᱱ ᱟᱯᱚᱛ ᱦᱩᱭ ᱟᱠᱟᱱᱟ᱾ ᱟᱨ ᱱᱚᱝᱠᱟᱱᱟᱜ ᱟᱯᱚᱛ ᱠᱚᱜᱮ ᱟᱭᱢᱟ ᱵᱤᱨᱳᱫᱷᱤ ᱫᱚᱞ ᱯᱟᱦᱴᱟ ᱥᱮᱱ ᱠᱷᱚᱱ ᱦᱚᱸ ᱞᱟᱦᱟ ᱫᱤᱱ ᱨᱮ ᱥᱚᱫᱚᱨ ᱨᱮᱱᱟᱜ ᱦᱚᱸ ᱞᱮᱠᱟ ᱟᱹᱭᱠᱟᱹᱜ ᱠᱟᱱᱟ, ᱟᱨ ᱚᱱᱟ ᱥᱟᱶᱛᱮ ᱠᱤᱪᱷᱤ ᱜᱟᱱ ᱢᱟᱲᱟᱝ ᱨᱮᱦᱚᱸ ᱠᱚ ᱞᱟᱹᱭ ᱦᱩᱭ ᱟᱠᱟᱫᱼᱟ᱾ ᱞᱟᱦᱟ ᱥᱮᱫ ᱵᱚᱱ ᱪᱟᱞᱟᱜᱼᱟ᱾ ᱛᱮᱦᱮᱧ ᱫᱤᱱ ᱵᱷᱳᱨ ᱨᱮ ᱟᱹᱰᱤ ᱢᱟᱨᱟᱝ ᱢᱤᱫᱴᱟᱝ ᱪᱟᱨᱪᱟ ᱛᱟᱦᱮᱸᱭᱮᱱᱟ᱾ ᱡᱷᱚᱛᱚ ᱠᱷᱚᱱ ᱮᱛᱚᱦᱚᱵ ᱦᱩᱭ ᱞᱮᱱ ᱛᱟᱦᱮᱸᱱ ᱛᱤᱱ ᱡᱚᱠᱷᱚᱱ ᱫᱤᱥᱚᱢ ᱨᱤᱱᱤᱡ ᱢᱟᱨᱟᱝ ᱢᱚᱱᱛᱨᱤ ᱴᱩᱭᱤᱴ ᱛᱟᱞᱟᱛᱮ ᱩᱪᱷᱟᱹᱱ ᱞᱮᱫ ᱛᱟᱦᱮᱱᱮ, ᱵᱷᱟᱨᱚᱛ ᱨᱮᱱᱟᱜ ᱡᱷᱚᱛᱚ ᱠᱷᱚᱱ ᱢᱟᱨᱟᱝ ᱠᱷᱮᱞ ᱨᱮᱱᱟᱜ ᱢᱟᱹᱱ ᱥᱤᱨᱯᱷᱟᱹ ᱨᱟᱡᱤᱵᱽ ᱜᱟᱱᱫᱷᱤ ᱠᱷᱮᱞ ᱨᱚᱛᱱᱚ ᱥᱤᱨᱯᱷᱟᱹ ᱨᱮᱱᱟᱜ ᱧᱩᱛᱩᱢ ᱵᱚᱫᱚᱞ ᱠᱟᱛᱮ ᱫᱷᱮᱭᱟᱱᱪᱟᱸᱫᱽ ᱠᱷᱮᱞ ᱥᱤᱨᱯᱷᱟᱹ ᱧᱩᱛᱩᱢ ᱛᱮ ᱧᱩᱢ ᱦᱩᱭᱩᱜᱼᱟ᱾ ᱚᱱᱟ ᱛᱟᱭᱚᱢ ᱮᱛᱚᱦᱚᱵ ᱟᱠᱟᱱᱟ ᱨᱟᱡᱽᱟᱹᱨᱤ᱾ ᱠᱚᱝᱜᱨᱮᱥ ᱨᱤᱱ ᱟᱹᱜᱩᱣᱟᱹ ᱨᱚᱱᱫᱤᱯ ᱥᱩᱨᱡᱮᱣᱟᱞᱟ ᱴᱷᱮᱱ ᱠᱷᱚᱱ ᱮᱛᱚᱦᱚᱵ ᱠᱟᱛᱮ ᱯᱩᱨᱩᱫᱷᱩᱞ ᱟᱹᱜᱩᱣᱟᱹᱱ ᱫᱤᱜᱽᱵᱤᱡᱚᱭ ᱥᱤᱝ ᱦᱚᱸ ᱢᱚᱱᱮᱨᱮ ᱟᱹᱲᱤᱥ ᱥᱤᱨᱡᱟᱹᱣ ᱟᱠᱟᱱ ᱛᱟᱠᱚᱣᱟ᱾ ᱫᱤᱜᱽᱵᱤᱡᱚᱭ ᱥᱤᱝ ᱮ ᱢᱮᱱ ᱞᱮᱫ ᱛᱟᱦᱮᱸᱱ, ᱡᱩᱫᱤ ᱜᱟᱱ ᱮᱢᱟᱱ ᱠᱚᱜ ᱠᱷᱟᱱ ᱫᱚ ᱯᱟᱞᱮᱱ ᱢᱟᱨᱟᱝ ᱢᱚᱱᱛᱨᱤ ᱟᱡᱟᱜ ᱧᱩᱛᱩᱢ ᱛᱮᱜᱮ ᱧᱩᱢ ᱠᱮᱭᱟᱭ᱾ मुझे आश्चर्य नहीं हुआ, क्योंकि सरदार पटेल स्टेडियम का नाम बदल के नरेंद्र मोदी स्टेडियम किया गया था, तो हमें तो उम्मीद थी कि वो इसका नाम भी नरेंद्र मोदी के नाम से करेंगे। सर्वोपरि जननायक, सर्वोपरि नायक के रूप में देश आज उनको याद करता है। दोनों का इतिहास में बहुत बड़ा स्थान है और दोनों का मान सम्मान हमारे देश को करना चाहिए। अदला बदली की बजाय कोई नया कोई अवार्ड इंस्टीट्यूट सरकार कर सकती थी। तो दोनों जो एक हमारे शहीद हैं पूर्व प्रधानमंत्री और एक हमारे खेल जगत के सर्वोपरि नायक हैं, तो दोनों का सम्मान रख के सरकार चल सकती थी। ᱟᱹᱲᱤᱥ ᱟᱹᱯᱟᱹᱲᱤᱥ ᱢᱮᱱᱟᱜ ᱜᱮ ᱛᱟᱦᱮᱱ, ᱵᱟᱱᱟ ᱦᱚᱲᱟᱜ ᱢᱟᱹᱱ ᱫᱚᱦᱚ ᱫᱟᱲᱮ ᱠᱟᱛᱮᱱ ᱟᱨ ᱢᱤᱫᱴᱟᱝ ᱯᱟᱞᱮᱱ ᱱᱚᱣᱟ ᱞᱟᱹᱜᱤᱫ ᱛᱮ ᱦᱩᱭ ᱫᱟᱲᱮᱭᱟᱜᱼᱟ ᱢᱮᱱᱛᱮ ᱠᱚᱝᱜᱨᱮᱥ ᱛᱤᱱ ᱡᱚᱠᱷᱚᱱᱮ ᱞᱟᱹᱭᱮᱜᱼᱟ, ᱩᱱ ᱡᱚᱠᱷᱚᱱ ᱵᱤᱡᱮᱯᱤ ᱦᱟᱜ ᱢᱤᱫ ᱞᱮᱠᱟᱛᱮ ᱵᱟᱲᱛᱮ ᱛᱟᱦᱮᱱ ᱠᱟᱱᱟ ᱫᱚ ᱵᱟᱝᱟ᱾ ᱪᱮᱫᱟᱜ ᱢᱤᱫ ᱦᱚᱲᱟᱜ ᱧᱩᱛᱩᱢ ᱨᱮᱜᱮ, ᱢᱤᱫᱴᱟᱝ ᱜᱷᱟᱨᱚᱸᱡᱽ ᱦᱚᱲᱟᱜ ᱧᱩᱛᱩᱢ ᱨᱮᱜᱮ ᱩᱱᱟᱹᱜ ᱰᱷᱮᱨ ᱥᱤᱨᱯᱷᱟᱹ ᱢᱮᱱᱟᱜᱼᱟ, ᱩᱱᱟᱹᱜ ᱰᱷᱮᱨ ᱯᱚᱨᱛᱚᱱ ᱢᱮᱱᱟᱜᱼᱟ, ᱫᱤᱥᱚᱢ ᱨᱮ ᱩᱱᱟᱹᱜ ᱜᱟᱱ ᱤᱱᱥᱴᱤᱴᱤᱭᱩᱥᱚᱱ ᱢᱮᱱᱟᱜᱼᱟ, ᱪᱮᱫ ᱞᱮᱠᱟᱨᱮ ᱦᱩᱭ ᱫᱟᱲᱮᱭᱟᱜᱼᱟ? ᱵᱤᱡᱮᱯᱤ ᱨᱤᱱᱤᱡ ᱢᱟᱲᱛᱮ ᱥᱩᱛᱨᱮᱛ ᱛᱚᱨᱩᱬ ᱪᱩᱜᱽ ᱠᱚᱝᱜᱨᱮᱥ ᱨᱤᱱᱤᱡ ᱨᱚᱱᱫᱤᱯ ᱥᱩᱨᱡᱮᱣᱟᱞᱟ ᱦᱟᱜ ᱠᱟᱛᱷᱟ ᱨᱮᱱᱟᱜ ᱛᱮᱞᱟ ᱦᱚᱸᱭ ᱮᱢ ᱟᱠᱟᱫᱼᱟ᱾ ᱚᱱᱟ ᱥᱟᱶᱛᱮ ᱢᱮᱱ ᱞᱮᱫ ᱛᱟᱦᱮᱱᱮ, ᱢᱤᱫᱴᱟᱝ ᱜᱷᱟᱨᱚᱸᱡᱽ ᱨᱤᱱ ᱦᱚᱲ ᱠᱚᱣᱟᱜ ᱧᱩᱛᱩᱢ ᱛᱮ ᱫᱤᱥᱚᱢ ᱨᱮ ᱡᱩᱫᱤ 422 ᱜᱚᱴᱟᱝ ᱤᱱᱥᱴᱤᱴᱭᱩᱥᱚᱱ ᱢᱤᱫᱴᱟᱝ ᱦᱩᱭᱩᱜᱼᱟ, ᱩᱱᱟᱹᱜ ᱰᱷᱮᱨ ᱧᱩᱛᱩᱢ ᱨᱮ ᱟᱠᱚᱣᱟᱜ ᱛᱟᱦᱮᱱᱟ, ᱮᱱᱠᱷᱟᱱ ᱪᱮᱫ ᱞᱮᱠᱟᱛᱮ ᱦᱩᱭᱩᱜᱼᱟ? ᱪᱮᱫᱟᱜ ᱵᱷᱟᱨᱚᱛ ᱫᱤᱥᱚᱢ ᱨᱮᱱ ᱡᱤᱭᱟᱹᱛ ᱟᱠᱟᱱ ᱟᱨ ᱥᱟᱶᱛᱮ ᱡᱟᱦᱟᱸ ᱛᱤᱱᱟᱹᱜ ᱜᱮ ᱯᱷᱩᱨᱜᱟᱹᱞ ᱞᱟᱹᱲᱦᱟᱹᱭ ᱨᱮ ᱥᱮᱞᱮᱫ ᱠᱚ ᱛᱟᱦᱮᱸ ᱠᱟᱱᱟ, ᱢᱤᱫ ᱦᱤᱥᱟᱹᱵ ᱛᱮ ᱢᱮᱱ ᱞᱮᱠᱷᱟᱱ ᱢᱟᱨᱟᱝ ᱢᱟᱹᱱᱟᱱ ᱦᱚᱲ ᱠᱚᱣᱟᱜ ᱧᱩᱛᱩᱢ ᱛᱮᱦᱚᱸ ᱪᱮᱫᱟᱜ ᱮᱴᱟᱜ ᱤᱱᱥᱴᱤᱴᱭᱩᱥᱚᱱ ᱠᱚ ᱵᱟᱝ ᱦᱩᱭᱩᱜᱼᱟ? तो एक विश्वविद्यालय और शिक्षण संस्थान एक परिवार के नाम पर, देश के अंदर 77, मैं तथ्यों के साथ कह रहा हूं, 77 सड़कें, बड़ी सड़कें, परियोजनाएं एक परिवार के नाम पर, 50 से ज्यादा पुरस्कार देश के एक परिवार के नाम पर, अस्पताल और मेडिकल कॉलेज 40 बड़े एक परिवार के नाम पर, 37 संस्थानें और चेयर्स, मेले एक परिवार के स्थान पर, और 422 ऐसे संस्थान हैं, वो एक ही परिवार के नाम पर रख के देश के बाकी क्रांतिकारियों को अपमानित किया जा रहा है। मैं पूछना चाहता हूं, सरदार पटेल के नाम पर कितने 422 में से? क्यों नहीं? भगत सिंह के नाम पर क्यों नहीं? चंद्रशेखर के नाम पर क्यों नहीं? चंद्रशेखर आजाद, सुभाष चंद्र बोस, सुभाष चंद्र बोस भी तो कांग्रेस में थे। कितने संस्थान हैं? ᱢᱟᱨᱟᱝ ᱠᱩᱠᱞᱤ ᱜᱮ ᱢᱤᱫ ᱞᱮᱠᱟᱛᱮ ᱛᱟᱦᱮᱸ ᱠᱟᱱᱟ, ᱪᱮᱫ ᱠᱷᱟᱹᱛᱤᱨ ᱛᱮ ᱱᱤᱛᱚᱜ ᱵᱷᱳᱨ ᱛᱮ ᱩᱱᱟᱹᱜ ᱢᱟᱨᱟᱝ ᱢᱟᱨᱟᱝ ᱢᱟᱹᱱᱟᱱ ᱦᱚᱲ ᱢᱮᱱᱟᱜ ᱠᱚᱣᱟ? ᱡᱩᱫᱤ ᱪᱚᱱᱫᱨᱚᱥᱮᱠᱷᱚᱨ ᱟᱡᱟᱫ ᱨᱮᱱᱟᱜ ᱠᱟᱛᱷᱟ ᱞᱟᱹᱭ ᱦᱩᱭᱩᱜᱼᱟ, ᱵᱷᱚᱜᱚᱛ ᱥᱤᱝ ᱟᱜ ᱠᱟᱛᱷᱟ ᱞᱟᱹᱭ ᱦᱩᱭᱩᱜᱼᱟ, ᱚᱱᱟ ᱥᱟᱶᱛᱮ ᱥᱩᱵᱷᱟᱥ ᱪᱚᱱᱫᱨᱚ ᱵᱳᱥ ᱨᱮᱱᱟᱜ ᱠᱟᱛᱷᱟ ᱞᱟᱹᱭ ᱞᱮᱫ ᱛᱟᱦᱮᱱ, ᱟᱨ ᱥᱚᱨᱫᱟᱨ ᱵᱚᱞᱞᱚᱵᱷ ᱵᱷᱟᱭ ᱯᱚᱴᱮᱞ ᱟᱜ ᱧᱩᱛᱩᱢ ᱛᱮ ᱪᱮᱫᱟᱜ ᱵᱟᱹᱱᱩᱜᱼᱟ ᱱᱤᱛᱚᱜ ᱵᱷᱳᱨ ᱛᱮ? ᱟᱨ ᱢᱤᱫ ᱞᱮᱠᱟᱛᱮ ᱥᱩᱵᱷᱟᱥ ᱪᱚᱱᱫᱨᱚ ᱵᱳᱥ ᱢᱟ ᱠᱚᱝᱜᱨᱮᱥ ᱨᱤᱱᱤᱡ ᱠᱟᱱ ᱛᱟᱦᱮᱱᱟ, ᱢᱮᱱᱠᱷᱟᱱ ᱠᱚᱝᱜᱨᱮᱥ ᱟᱡᱟᱜ ᱧᱩᱛᱩᱢ ᱛᱮ ᱪᱮᱫᱟᱜ ᱡᱟᱦᱟᱸ ᱞᱮᱠᱟᱱᱟᱜ ᱢᱟᱨᱟᱝ ᱤᱱᱥᱴᱤᱴᱭᱩᱥᱚᱱ, ᱢᱟᱨᱟᱝ ᱞᱮᱠᱟᱱᱟᱜ ᱡᱟᱦᱟᱸ ᱪᱮᱫ ᱜᱮ ᱧᱩᱛᱩᱢ ᱛᱮ ᱦᱩᱭᱮᱱ, ᱯᱚᱨᱛᱚᱱ ᱦᱩᱭᱮᱱ, ᱟᱨ ᱵᱟᱝ ᱮᱴᱟᱜ ᱡᱟᱦᱟᱸ ᱪᱮᱫ ᱢᱤᱫᱴᱟᱝ ᱵᱤᱨᱫᱟᱹᱜᱟᱲ ᱨᱮᱱᱟᱜ ᱧᱩᱛᱩᱢ ᱦᱚᱸ ᱪᱮᱫᱟᱜ ᱵᱟᱭ ᱫᱚᱦᱚ ᱟᱠᱟᱫᱼᱟ? ᱪᱮᱫᱟᱜ ᱢᱤᱫᱴᱟᱝ ᱜᱷᱟᱨᱚᱸᱡᱽ ᱨᱮᱱ ᱦᱚᱲᱟᱜ ᱧᱩᱛᱩᱢ ᱛᱮ ᱡᱷᱚᱛᱚ ᱠᱤᱪᱷᱩ ᱛᱟᱦᱮᱱᱟ, ᱱᱚᱝᱠᱟᱱᱟᱜ ᱦᱚᱸ ᱧᱮᱞᱚᱜ ᱠᱟᱱᱟ᱾ ᱟᱨ ᱚᱱᱟ ᱚᱠᱛᱚ ᱨᱮ ᱡᱟᱦᱟᱸ ᱧᱩᱛᱩᱢ ᱵᱚᱫᱚᱞ ᱟᱠᱟᱱᱟ, ᱚᱱᱟ ᱢᱤᱫ ᱦᱤᱥᱟᱹᱵ ᱛᱮ ᱡᱚᱛᱷᱟᱛ ᱜᱮ᱾ ᱟᱭᱢᱟ ᱦᱚᱲ ᱠᱚ ᱢᱮᱱ ᱟᱠᱟᱫᱼᱟ, ᱠᱚᱝᱜᱨᱮᱥ ᱢᱮᱱ ᱞᱮᱫ ᱛᱟᱦᱮᱱ ᱫᱚ ᱵᱟᱝᱟ, ᱟᱞᱮ ᱦᱚᱸ ᱡᱟᱦᱟᱸ ᱱᱚᱣᱟ ᱯᱟᱹᱣᱲᱤ ᱞᱟᱦᱟ ᱟᱠᱟᱱᱟ, ᱧᱩᱛᱩᱢ ᱵᱚᱫᱚᱞ ᱟᱠᱟᱱᱟ, ᱚᱱᱟ ᱫᱚᱞᱮ ᱥᱟᱨᱦᱟᱣᱮᱫᱼᱟ, ᱢᱮᱱᱠᱷᱟᱱ ᱱᱚᱣᱟ ᱵᱚᱫᱚᱞ ᱛᱮ ᱱᱚᱣᱟ ᱥᱟᱶᱛᱮ ᱯᱟᱞᱮᱱ ᱱᱚᱝᱠᱟ ᱦᱩᱭ ᱠᱚᱜᱼᱟ, ᱵᱟᱱᱟ ᱦᱚᱲᱟᱜ ᱢᱟᱹᱱ ᱫᱚᱦᱚ ᱫᱟᱲᱮᱭᱟᱜ ᱠᱮᱭᱟᱭ ᱵᱤᱡᱮᱯᱤ ᱥᱚᱨᱠᱟᱨ ᱢᱟᱹᱱ ᱥᱟᱶ ᱥᱟᱶᱛᱮ ᱡᱟᱦᱟᱸ ᱥᱤᱨᱯᱷᱟᱹ ᱠᱚ ᱛᱟᱦᱮᱸ ᱠᱟᱱᱟ, ᱚᱱᱟ ᱡᱩᱫᱤ ᱵᱚᱫᱚᱞ ᱠᱚᱜ ᱠᱷᱟᱱ ᱯᱟᱞᱮᱱ ᱱᱟᱯᱟᱭ ᱦᱩᱭ ᱠᱚᱜᱼᱟ᱾ ᱟᱨ ᱱᱚᱣᱟ ᱚᱠᱛᱚ ᱨᱮ ᱵᱤᱡᱮᱯᱤ ᱢᱤᱫ ᱯᱟᱥᱴᱟ ᱨᱮ ᱟᱨ ᱵᱟᱝ ᱫᱤᱥᱚᱢ ᱨᱮᱱ ᱦᱚᱲ ᱯᱟᱥᱴᱟ ᱥᱮᱱ ᱠᱷᱚᱱ ᱟᱨᱫᱟᱥ ᱛᱟᱦᱮᱸ ᱠᱟᱱᱟ ᱢᱮᱱᱛᱮ ᱞᱟᱹᱭᱮᱫ ᱛᱟᱦᱮᱱᱮ ᱢᱟᱨᱟᱝ ᱢᱚᱱᱛᱨᱤ᱾ ᱚᱱᱟ ᱠᱷᱟᱹᱛᱤᱨ ᱛᱮ ᱱᱚᱣᱟ ᱥᱤᱨᱯᱷᱟᱹ ᱨᱮᱱᱟᱜ ᱠᱟᱛᱷᱟ, ᱡᱟᱦᱟᱸ ᱧᱩᱛᱩᱢ ᱵᱚᱫᱚᱞ ᱟᱠᱟᱱᱟ, ᱢᱮᱡᱚᱨ ᱫᱷᱭᱟᱱᱪᱟᱸᱫᱽ ᱠᱷᱮᱞ ᱨᱚᱛᱱᱚ ᱟᱣᱟᱨᱰ, ᱠᱷᱮᱞ ᱨᱚᱛᱱᱚ ᱥᱤᱨᱯᱷᱟᱹ ᱢᱮᱱᱛᱮ ᱧᱩᱛᱩᱢ ᱟᱠᱟᱱᱟ᱾ ᱱᱚᱣᱟ ᱵᱟᱰᱟᱭ ᱡᱚᱝ ᱞᱟᱹᱜᱤᱫ ᱥᱟᱱᱟᱢ ᱦᱚᱲ ᱞᱟᱹᱠᱛᱤ ᱫᱚ ᱵᱟᱝᱟ, ᱯᱮ ᱯᱮ ᱫᱷᱟᱣ ᱢᱮᱡᱚᱨ ᱫᱷᱭᱟᱱᱪᱟᱸᱫᱽ ᱟᱡᱟᱜ ᱟᱹᱜᱩᱣᱟᱹᱭ ᱛᱮᱜᱮ ᱵᱷᱟᱨᱚᱛ ᱫᱤᱥᱚᱢ ᱦᱚᱠᱤ ᱨᱮ ᱜᱳᱞᱰ ᱢᱮᱰᱮᱞ ᱮ ᱡᱤᱛᱠᱟᱹᱨ ᱞᱮᱱ ᱛᱟᱦᱮᱸᱫ ᱚᱞᱤᱢᱯᱤᱠᱥ ᱨᱮ᱾ ᱛᱚ ᱱᱚᱣᱟ ᱠᱚ ᱢᱤᱢᱤᱫᱴᱤᱡ ᱢᱮᱱᱟᱜᱼᱟ᱾ ᱛᱚ ᱚᱱᱟ ᱦᱤᱥᱟᱹᱵ ᱛᱮ ᱢᱤᱫᱴᱟᱝ ᱠᱷᱮᱞ ᱨᱮᱱᱟᱜ ᱡᱟᱦᱟᱸ ᱛᱤᱱᱟᱹᱜ ᱦᱚᱲ ᱜᱮ ᱟᱠᱚ ᱚᱱᱟ ᱰᱟᱦᱟᱨ ᱛᱮᱠᱚ ᱪᱟᱞᱟᱜᱼᱟ, ᱩᱱᱤ ᱧᱮᱞ ᱛᱮᱠᱚ ᱤᱱᱥᱯᱟᱭᱟᱨᱚᱜᱼᱟ, ᱚᱱᱟ ᱫᱚ ᱢᱤᱫᱴᱟᱝ ᱠᱷᱮᱞᱳᱰᱤᱭᱟᱹ ᱜᱮ ᱦᱩᱭᱩᱜ ᱞᱟᱹᱠᱛᱤ ᱢᱮᱱᱛᱮ ᱟᱭᱢᱟ ᱦᱚᱲ ᱠᱚᱣᱟᱜ ᱦᱚᱸ ᱨᱟᱭ ᱢᱮᱱᱟᱜᱼᱟ᱾ ᱣᱮᱥᱴ ᱵᱮᱝᱜᱚᱞ ᱵᱤᱡᱮᱯᱤ ᱯᱟᱨᱥᱮᱛ ᱫᱤᱞᱤᱯ ᱜᱷᱳᱥ ᱫᱤᱥᱚᱢ ᱨᱮᱱᱟᱜ ᱡᱷᱚᱛᱚ ᱠᱷᱚᱱ ᱢᱟᱨᱟᱝ ᱠᱷᱮᱞ ᱢᱟᱹᱱ ᱥᱤᱨᱯᱷᱟᱹ ᱢᱮᱡᱚᱨ ᱫᱷᱭᱟᱱᱪᱟᱸᱫᱽ ᱥᱤᱨᱯᱷᱟᱹ ᱧᱩᱛᱩᱢ ᱛᱮ ᱧᱩᱢ ᱨᱮᱭᱟᱜ ᱠᱟᱛᱷᱟ ᱠᱷᱟᱹᱛᱤᱨ ᱛᱮ ᱥᱟᱨᱦᱟᱣ ᱮ ᱪᱟᱞ ᱟᱠᱟᱫᱼᱟ ᱟᱨ ᱱᱚᱣᱟ ᱱᱟᱜᱟᱢ ᱟᱱᱟᱜ ᱢᱮᱱᱛᱮ ᱦᱚᱸ ᱢᱮᱱ ᱟᱠᱟᱫᱼᱟ᱾ ᱢᱮᱡᱚᱨ ᱫᱷᱭᱟᱱᱪᱟᱸᱫᱽ ᱞᱮᱠᱟᱱ ᱢᱟᱨᱟᱝ ᱢᱚᱦᱟᱱ ᱠᱷᱮᱞᱳᱰᱤᱭᱟᱹ ᱧᱩᱛᱩᱢ ᱛᱮ ᱱᱚᱝᱠᱟᱱ ᱥᱤᱨᱯᱷᱟᱹ ᱮᱠᱟᱞ ᱜᱮ ᱧᱩᱛᱩᱢ ᱞᱟᱹᱠᱛᱤ ᱠᱟᱱ ᱛᱟᱦᱮᱸᱫ ᱢᱮᱱᱛᱮ ᱦᱚᱸᱭ ᱞᱟᱹᱭ ᱥᱚᱫᱚᱨ ᱟᱠᱟᱫᱼᱟ᱾ बहुत अच्छी बात है। ध्यानचंद जैसे आइकॉनिक फिगर, भारतीय हॉकी दुनिया में जिन्होंने मशहूर किया है और आज भी हमारे कार्यकर्ताओं, हमारे खिलाड़ियों के सामने एक आइडल है, इनके नाम से इस प्रकार कोई पुरस्कार होना चाहिए जिससे कि पूरा देश उनको याद करे। और बहुत अच्छा ये निर्णय है सरकार की। और ऐसे भी बहुत सारे और खिलाड़ी हैं और विशेष व्यक्ति हैं जिनके नाम से इस प्रकार पुरस्कार या तो कोई भी घोषणा होना चाहिए जिससे कि लोग उनको याद करें। ये पूरा देश में रास्ता से लेकर के स्टेडियम तक और कोई भी जगह छूटा नहीं जहाँ गांधी परिवार का नाम नहीं है। उसमें नेहरू, इंदिरा गांधी, राजीव गांधी, संजय गांधी, सबका नाम है। अगर उसमें कोई बुराई नहीं है, तो अगर जेटली जी और नरेंद्र मोदी जी के नाम पर कोई नाम होता है एक आध, तो उसमें खराबी क्या है? आप 100-100 प्रतिष्ठान का नाम नेहरू परिवार का एक एक नेता के नाम पर है, तो उस समय ठीक था। और भाजपा का किसी नेता का नाम हो या तो दूसरे पार्टी का किसी नेता के नाम से हो, तो उसमें उनको इतना चिंता करने की क्या है? ᱡᱷᱟᱲᱠᱷᱚᱸᱰ ᱨᱮ 12 ᱪᱟᱱᱟᱪ ᱨᱮᱱᱟᱜ ᱚᱨᱡᱚ ᱩᱪᱷᱟᱹᱱ ᱮᱱ ᱛᱟᱭᱚᱢ ᱡᱟᱦᱟᱸᱭ ᱯᱟᱹᱴᱷᱩᱣᱟᱹ ᱠᱚᱣᱟᱜ ᱠᱚᱢ ᱱᱚᱢᱵᱚᱨ ᱢᱮᱱᱟᱜᱼᱟ ᱟᱨ ᱯᱷᱮᱞ ᱟᱠᱟᱱᱟ ᱠᱚ, ᱩᱱᱠᱩ ᱠᱚ ᱢᱚᱱᱮᱨᱮ ᱟᱹᱲᱤᱥ ᱢᱮᱱᱟᱜ ᱟᱠᱟᱫ ᱛᱟᱠᱚ ᱜᱮᱭᱟ᱾ ᱛᱮᱦᱮᱧ ᱫᱷᱟᱱᱵᱟᱫᱽ ᱨᱮᱱᱟᱜ ᱰᱤᱥᱤ ᱚᱯᱷᱤᱥ ᱨᱮ ᱡᱷᱟᱲᱠᱷᱚᱸᱰ ᱨᱤᱱᱤᱡ ᱦᱚᱲᱢᱚ ᱵᱩᱜᱤ ᱡᱩᱫᱟᱹ ᱢᱚᱱᱛᱨᱤ ᱵᱟᱱᱱᱟ ᱜᱩᱯᱛᱟ ᱦᱚᱱᱚᱛ ᱨᱤᱱ ᱢᱟᱨᱟᱝ ᱟᱹᱢᱟᱹᱞᱤᱭᱟᱹ ᱠᱚ ᱥᱟᱶᱛᱮ ᱫᱩᱯᱲᱩᱵ ᱨᱮ ᱥᱮᱴᱮᱨ ᱞᱮᱱ ᱛᱟᱦᱮᱱᱮ ᱟᱨ ᱥᱮᱞᱮᱫ ᱞᱮᱱ ᱛᱟᱦᱮᱱᱮ᱾ ᱚᱱᱟ ᱚᱠᱛᱮ 12 ᱪᱟᱱᱟᱪ ᱨᱮ ᱯᱷᱮᱞ ᱟᱠᱟᱱ ᱯᱟᱹᱴᱷᱩᱣᱟᱹ ᱠᱚ ᱟᱨ ᱮᱵᱤᱵᱷᱤᱯᱤ ᱨᱤᱱ ᱟᱹᱜᱩᱣᱟᱹᱱ ᱠᱚ ᱰᱤᱥᱤ ᱚᱯᱷᱤᱥ ᱥᱟᱢᱟᱝ ᱨᱮ ᱥᱮᱴᱮᱨ ᱠᱟᱛᱮᱱ ᱵᱷᱤᱛᱤᱨ ᱥᱮᱱ ᱦᱚᱸᱠᱚ ᱵᱚᱞᱚ ᱞᱮᱱ ᱛᱟᱦᱮᱱ᱾ ᱤᱱᱟᱹ ᱛᱟᱭᱚᱢ ᱛᱮ ᱵᱷᱤᱛᱤᱨ ᱵᱚᱞᱚ ᱠᱟᱛᱮᱱ ᱦᱟᱝᱜᱟᱢᱟ ᱞᱮᱫ ᱛᱟᱦᱮᱱ ᱠᱚ᱾ ᱚᱱᱟ ᱚᱠᱛᱚ ᱨᱮ ᱯᱩᱞᱤᱥ ᱥᱮᱴᱮᱨ ᱠᱟᱛᱮᱱ ᱚᱱᱟ ᱦᱟᱞᱚᱛ ᱠᱚᱱᱴᱨᱳᱞ ᱞᱟᱹᱜᱤᱫ ᱮ ᱠᱩᱨᱩᱢᱩᱴᱩ ᱞᱮᱫ ᱛᱟᱦᱮᱸᱫ ᱟᱨ ᱯᱟᱹᱴᱷᱩᱣᱟᱹ ᱮᱵᱤᱵᱷᱤᱯᱤ ᱨᱤᱱ ᱟᱹᱜᱩᱣᱟᱹᱱ ᱥᱟᱶᱛᱮ ᱯᱩᱞᱤᱥ ᱢᱟᱹᱫᱽ ᱨᱮ ᱠᱷᱟᱹᱯᱟᱹᱨᱤᱭᱟᱹ ᱦᱩᱭ ᱞᱮᱱᱟ᱾ ᱚᱱᱟ ᱠᱷᱟᱹᱛᱤᱨ ᱛᱮ ᱯᱩᱞᱤᱥ ᱞᱟᱴᱷᱤ ᱪᱟᱨᱡᱽ ᱞᱮᱫᱟᱭ᱾ ᱯᱟᱹᱴᱷᱩᱣᱟᱹ ᱠᱚ ᱚᱸᱰᱮ ᱥᱮᱴᱮᱨ ᱠᱟᱛᱮᱱ ᱦᱚᱲᱢᱚ ᱵᱩᱜᱤ ᱡᱩᱫᱟᱹ ᱢᱚᱱᱛᱨᱤ ᱥᱟᱞᱟᱜ ᱧᱟᱯᱟᱢ ᱞᱟᱹᱜᱤᱫ ᱠᱩᱨᱩᱢᱩᱴᱩᱭᱮᱫ ᱛᱟᱦᱮᱱ ᱠᱚ, ᱧᱟᱯᱟᱢ ᱥᱟᱱᱟᱭᱮᱫ ᱠᱚ ᱛᱟᱦᱮᱸᱫ᱾ ᱢᱮᱱᱠᱷᱟᱱ ᱯᱩᱞᱤᱥ ᱩᱱᱠᱩ ᱵᱟᱭ ᱥᱮᱱ ᱦᱚᱪᱚ ᱠᱚ ᱠᱟᱱ ᱠᱷᱟᱹᱛᱤᱨ ᱛᱮ ᱡᱟᱦᱟᱸ ᱠᱷᱟᱹᱯᱟᱹᱨᱤᱭᱟᱹ ᱦᱩᱭ ᱞᱮᱱᱟ, ᱚᱱᱟ ᱛᱟᱭᱚᱢ ᱵᱤᱫᱟᱹᱞ ᱛᱮ ᱢᱤᱫᱴᱟᱝ ᱟᱹᱰᱤ ᱵᱟᱹᱲᱤᱡ ᱨᱩᱯ ᱮ ᱫᱷᱟᱨᱚᱱ ᱞᱮᱫ ᱛᱟᱦᱮᱱ ᱟᱨ ᱚᱱᱟ ᱠᱷᱟᱹᱛᱤᱨ ᱠᱚᱱᱴᱨᱳᱞ ᱞᱟᱹᱜᱤᱫ ᱞᱟᱴᱷᱤ ᱪᱟᱨᱡᱽ ᱦᱩᱭ ᱞᱮᱱᱟ᱾ ᱢᱩᱪᱟᱹᱫ ᱨᱮ ᱟᱫᱷᱟᱱ ᱯᱟᱹᱴᱷᱩᱣᱟᱹ ᱟᱨ ᱮᱵᱤᱵᱷᱤᱯᱤ ᱨᱤᱱ ᱟᱹᱜᱩᱣᱟᱹᱱ ᱠᱚ ᱠᱟᱥᱴᱚᱰᱤ ᱛᱮᱦᱚᱸ ᱠᱚ ᱤᱫᱤ ᱟᱠᱟᱫ ᱠᱚᱣᱟ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱚᱣᱟ ᱦᱟᱞᱚᱛ ᱨᱮ ᱯᱨᱚᱴᱮᱥᱴ ᱞᱟᱹᱜᱤᱫ ᱠᱚ ᱦᱮᱡ ᱞᱮᱱ ᱛᱟᱦᱮᱸᱫ, ᱦᱩᱞᱥᱟᱹᱭ ᱢᱤᱫ ᱞᱮᱠᱟᱛᱮ ᱠᱚ ᱩᱫᱩᱜ ᱠᱮᱜᱼᱟ, ᱢᱮᱱᱠᱷᱟᱱ ᱚᱱᱟ ᱵᱷᱤᱛᱤᱨ ᱨᱮ ᱢᱤᱫᱴᱟᱝ ᱢᱚᱱᱛᱨᱤ ᱛᱟᱦᱮᱸ ᱠᱟᱱ ᱛᱟᱦᱮᱱᱮ, ᱡᱷᱟᱲᱠᱷᱚᱸᱰ ᱯᱚᱱᱚᱛ ᱨᱤᱱᱤᱡ, ᱢᱮᱱᱫᱚ ᱦᱚᱲᱢᱚ ᱵᱩᱜᱤ ᱡᱩᱫᱟᱹ ᱢᱚᱱᱛᱨᱤ ᱛᱟᱦᱮᱸ ᱠᱟᱱ ᱛᱟᱦᱮᱱᱮ, ᱩᱱᱤ ᱥᱟᱞᱟᱜ ᱧᱟᱯᱟᱢ ᱨᱮᱱᱟᱜ ᱩᱭᱦᱟᱹᱨᱮᱫ ᱛᱟᱦᱮᱱ ᱠᱚ᱾ ᱪᱮᱫ ᱠᱚ ᱦᱩᱭ ᱠᱟᱱᱟ, ᱱᱚᱣᱟ ᱠᱚ ᱵᱟᱵᱚᱛ ᱛᱮ ᱡᱟᱹᱥᱛᱤ ᱠᱟᱭᱛᱮ ᱵᱟᱲᱟᱭ ᱞᱟᱹᱜᱤᱫ ᱱᱤᱛᱚᱜ ᱵᱷᱳᱨ ᱛᱮ ᱟᱨ ᱪᱮᱫ ᱠᱚ ᱟᱯᱰᱮᱴᱥ ᱢᱮᱱᱟᱜᱼᱟ, ᱚᱱᱟ ᱠᱷᱟᱹᱛᱤᱨ ᱛᱮ ᱡᱚᱯᱲᱟᱣ ᱟᱠᱟᱱᱟᱭ ᱯᱷᱳᱱ ᱞᱟᱭᱤᱱ ᱨᱮ ᱨᱟᱸᱪᱤ ᱵᱤᱭᱩᱨᱳ ᱚᱯᱷᱤᱥ ᱨᱤᱱᱤᱡ ᱪᱤᱯ ᱥᱩᱨᱮᱱᱫᱨᱚ ᱥᱚᱨᱮᱱ᱾ ᱥᱩᱨᱮᱱᱫᱨᱚ ᱜᱚᱢᱠᱮ, ᱱᱤᱛᱚᱜ ᱵᱷᱳᱨ ᱛᱮ ᱪᱮᱫ ᱠᱚ ᱵᱟᱲᱟᱭ ᱟᱠᱟᱱᱟ, ᱡᱟᱦᱟᱸ ᱛᱤᱱᱟᱹᱜ ᱩᱱᱠᱩ ᱠᱚ ᱤᱫᱤ ᱞᱮᱫ ᱠᱚ ᱛᱟᱦᱮᱱ ᱠᱟᱥᱴᱚᱰᱤ ᱛᱮ, ᱩᱱᱠᱩ ᱠᱚ ᱟᱲᱟᱜ ᱟᱠᱟᱫ ᱠᱚᱣᱟ ᱥᱮ ᱵᱟᱝᱟ? ᱯᱷᱤᱞᱦᱟᱞ ᱫᱚ ᱡᱷᱟᱲᱠᱷᱚᱸᱰ ᱨᱮ ᱱᱚᱣᱟ ᱜᱷᱚᱴᱱᱟ ᱨᱮ ᱨᱟᱡᱽᱱᱤᱛᱤ ᱦᱩᱭᱩᱜ ᱠᱟᱱᱟ᱾ ᱨᱟᱡᱽᱱᱤᱛᱤ ᱱᱚᱣᱟ ᱤᱭᱟᱹᱛᱮ ᱦᱩᱭᱩᱜ ᱠᱟᱱᱟ ᱡᱮ ᱥᱚᱛᱛᱟ ᱯᱚᱠᱥ ᱨᱮᱱ ᱦᱚᱲ ᱠᱚᱣᱟᱜ ᱟᱯᱱᱟ ᱫᱚᱞᱤᱞ ᱢᱮᱱᱟᱜᱼᱟ ᱟᱨ ᱵᱤᱯᱚᱠᱥ ᱨᱮᱱ ᱦᱚᱲ ᱠᱚ ᱥᱚᱨᱠᱟᱨ ᱨᱮ ᱠᱚ ᱟᱨᱳᱯ ᱠᱚ ᱞᱟᱜᱟᱣ ᱠᱟᱱᱟ, ᱵᱚᱞᱮ ᱥᱴᱩᱰᱮᱱᱴ ᱚᱠᱚᱭ ᱫᱚ ᱟᱠᱚᱣᱟᱜ ᱠᱟᱛᱷᱟ ᱫᱚᱦᱚᱭ ᱞᱟᱹᱜᱤᱫ ᱚᱸᱰᱮ ᱠᱚ ᱥᱮᱴᱮᱨ ᱟᱠᱟᱱ ᱛᱟᱦᱮᱸᱫ᱾ ᱫᱷᱟᱱᱵᱟᱫᱽ ᱨᱮ ᱫᱩᱲᱩᱵ ᱦᱩᱭᱩᱜ ᱠᱟᱱ ᱛᱟᱦᱮᱱᱟ ᱢᱤᱫᱴᱮᱱ ᱢᱤᱴᱤᱝ ᱨᱮ ᱥᱮᱞᱮᱫᱚᱜ ᱞᱟᱹᱜᱤᱫ ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱵᱟᱱᱱᱟ ᱜᱩᱯᱛᱟ ᱚᱸᱰᱮ ᱥᱮᱴᱮᱨ ᱠᱟᱱ ᱛᱟᱦᱮᱱᱟ ᱟᱨ ᱚᱸᱰᱮ ᱢᱤᱴᱤᱝ ᱡᱟᱭᱜᱟ ᱨᱮᱜᱮ ᱥᱴᱩᱰᱮᱱᱴ ᱠᱚ ᱥᱮᱴᱮᱨ ᱮᱱᱟ᱾ ᱱᱚᱣᱟ ᱛᱷᱚᱲᱟ ᱫᱤᱱ ᱢᱟᱲᱟᱝ ᱜᱮ 12वीं ᱨᱮᱭᱟᱜ ᱡᱷᱟᱲᱠᱷᱚᱸᱰ ᱟᱠᱟᱰᱮᱢᱤᱠ ᱠᱟᱣᱩᱱᱥᱤᱞ ᱨᱮᱭᱟᱜ ᱡᱷᱟᱲᱠᱷᱚᱸᱰ ᱵᱳᱨᱰ, ᱤᱱᱴᱟᱨᱢᱤᱰᱤᱭᱮᱴ ᱵᱳᱨᱰ ᱨᱮᱭᱟᱜ ᱨᱮᱡᱟᱞᱴ ᱯᱨᱚᱠᱟᱥᱤᱛ ᱞᱮᱱᱟ, ᱨᱮᱡᱟᱞᱴ ᱩᱰᱩᱠ ᱞᱮᱱᱟ ᱟᱨ ᱚᱱᱟᱨᱮ ᱟᱹᱰᱤ ᱩᱛᱟᱹᱨ ᱥᱴᱩᱰᱮᱱᱴ ᱠᱚ ᱯᱷᱮᱞ ᱠᱟᱱᱟ᱾ ᱟᱜᱟᱨ ᱯᱟᱨᱥᱮᱱᱴᱮᱡᱽ ᱣᱟᱭᱤᱡ ᱱᱚᱣᱟ ᱵᱚᱱ ᱧᱮᱞ ᱠᱷᱟᱱ, ᱛᱚᱵᱮ ᱯᱟᱨᱥᱮᱱᱴᱮᱡᱽ ᱨᱮᱫᱚ ᱵᱚᱱ ᱧᱮᱞ ᱫᱟᱲᱮᱭᱟᱜᱼᱟ ᱡᱮ ᱥᱟᱭᱮᱱᱥ ᱨᱮ 86% ᱠᱚ ᱯᱟᱥ ᱠᱟᱱᱟ, ᱠᱚᱢᱟᱨᱥ ᱨᱮ 90% ᱟᱨ ᱟᱨᱴᱥ ᱨᱮ 90%᱾ ᱛᱚ ᱮᱵᱷᱨᱮᱡᱽ ᱟᱜᱟᱨ ᱵᱚᱱ ᱧᱮᱞ ᱠᱷᱟᱱ 10 ᱥᱮ 12% ᱥᱴᱩᱰᱮᱱᱴ ᱠᱚ ᱯᱷᱮᱞ ᱠᱟᱱᱟ᱾ ᱦᱟᱞᱟᱝᱠᱤ ᱟᱨ ᱮᱴᱟᱜ ᱮᱴᱟᱜ ᱥᱚᱢᱚᱭ ᱠᱷᱚᱱ, ᱮᱴᱟᱜ ᱚᱠᱛᱮ ᱠᱷᱚᱱ ᱡᱟᱹᱥᱛᱤ ᱠᱚ ᱥᱴᱩᱰᱮᱱᱴ ᱠᱚ ᱯᱟᱥ ᱠᱟᱱᱟ᱾ ᱢᱮᱱᱠᱷᱟᱱ ᱥᱴᱩᱰᱮᱱᱴ ᱟᱜ ᱢᱮᱱ ᱡᱚᱝ ᱫᱚ ᱱᱚᱣᱟ ᱠᱟᱱᱟ ᱡᱮ ᱵᱤᱰᱟᱹᱣ ᱜᱮ ᱵᱟᱝ ᱦᱩᱭ ᱞᱮᱱᱟ᱾ ᱚᱠᱟ ᱢᱤᱫ ᱵᱚᱪᱷᱚᱨ ᱞᱟᱦᱟ ᱵᱟ ᱚᱠᱟ ᱵᱤᱰᱟᱹᱣ ᱦᱩᱭ ᱞᱮᱱ, ᱢᱤᱫ ᱵᱚᱪᱷᱚᱨ ᱦᱚᱸ ᱵᱟᱝ, ᱵᱚᱞᱠᱤ 1.5 ᱵᱚᱪᱷᱚᱨ ᱞᱟᱦᱟ ᱚᱠᱟ ᱵᱤᱰᱟᱹᱣ ᱦᱩᱭ ᱞᱮᱱ ᱟᱨ ᱚᱠᱟ ᱯᱨᱮᱠᱴᱤᱠᱟᱞ ᱠᱚ ᱨᱮᱭᱟᱜ ᱢᱟᱨᱠᱥ ᱠᱚ ᱮᱢ ᱠᱟᱱ, ᱚᱱᱟ ᱯᱨᱮᱠᱴᱤᱠᱟᱞ ᱫᱚ ᱦᱩᱭ ᱜᱮ ᱵᱟᱝ ᱦᱩᱭ ᱞᱮᱱᱟ᱾ ᱦᱮᱸ, ᱚᱠᱟ ᱛᱷᱤᱣᱨᱤ ᱨᱮᱭᱟᱜ ᱮᱠᱡᱟᱢ ᱠᱟᱱ, ᱚᱱᱟ ᱛᱷᱤᱣᱨᱤ ᱨᱮᱭᱟᱜ ᱮᱠᱡᱟᱢ ᱦᱚᱸ ᱵᱟᱝ ᱦᱩᱭ ᱞᱮᱱᱟ᱾ ᱟᱨ ᱢᱤᱫᱴᱮᱱ ᱯᱟᱨᱯᱷᱚᱨᱢᱮᱱᱥ ᱞᱮᱠᱟ ᱞᱟᱥᱴ ᱚᱠᱟ ᱮᱠᱡᱟᱢ ᱦᱩᱭ ᱞᱮᱱ, ᱚᱱᱟ ᱮᱠᱡᱟᱢ ᱨᱮᱭᱟᱜ ᱯᱟᱨᱯᱷᱚᱨᱢᱮᱱᱥ ᱞᱮᱠᱟᱛᱮ ᱱᱟᱢᱵᱟᱨ ᱠᱚ, ᱨᱮᱡᱟᱞᱴ ᱠᱚ ᱯᱨᱚᱠᱟᱥᱤᱛ ᱠᱮᱫᱟ᱾ ᱟᱨ ᱱᱚᱣᱟ ᱨᱮ ᱟᱭᱢᱟ ᱥᱴᱩᱰᱮᱱᱴ ᱠᱚᱣᱟᱜ ᱟᱯᱱᱟ ᱜᱨᱤᱵᱷᱟᱱᱥᱮᱥ ᱢᱮᱱᱟᱜᱼᱟ, ᱩᱱᱠᱩᱣᱟᱜ ᱛᱟᱨᱠ ᱢᱮᱱᱟᱜᱼᱟ ᱡᱮ ᱤᱧ ᱫᱚ ᱜᱟᱞᱟᱛ ᱛᱟᱨᱤᱠᱮ ᱛᱮ, ᱜᱟᱞᱟᱛ ᱱᱟᱢᱵᱟᱨᱤᱝ ᱠᱟᱛᱮ ᱠᱚ ᱯᱷᱮᱞ ᱟᱠᱟᱫ ᱠᱚᱣᱟ᱾ ᱯᱩᱨᱟᱹ ᱨᱟᱡᱽ ᱨᱮ ᱱᱚᱣᱟ ᱮᱠᱮᱱ ᱫᱷᱟᱱᱵᱟᱫᱽ ᱨᱮᱜᱮ ᱵᱟᱝ, ᱦᱟᱞᱟᱝᱠᱤ ᱱᱚᱣᱟ ᱛᱤᱦᱤᱧ ᱚᱠᱟ ᱥᱴᱩᱰᱮᱱᱴ ᱠᱚ ᱫᱟᱞ ᱟᱠᱟᱫ ᱠᱚ, ᱚᱸᱰᱮᱱ ᱠᱚ ᱡᱮᱞᱟ ᱯᱨᱚᱥᱟᱥᱚᱱ ᱟᱨ ᱯᱩᱞᱤᱥ ᱥᱮᱫ ᱠᱷᱚᱱ ᱠᱚ ᱫᱟᱞ ᱠᱚ ᱧᱟᱢ ᱟᱠᱟᱫ, ᱵᱚᱞᱠᱤ ᱯᱩᱨᱟᱹ ᱡᱷᱟᱲᱠᱷᱚᱸᱰ ᱨᱮ ᱟᱞᱟᱜᱽ ᱟᱞᱟᱜᱽ ᱰᱤᱥᱴᱨᱤᱠᱴ ᱨᱮᱦᱚᱸ ᱟᱨ ᱨᱟᱡᱽᱫᱷᱟᱱᱤ ᱨᱟᱸᱪᱤ ᱨᱮᱦᱚᱸ ᱡᱷᱟᱲᱠᱷᱚᱸᱰ ᱮᱠᱟᱰᱮᱢᱤᱠ ᱠᱟᱣᱩᱱᱥᱤᱞ ᱥᱟᱢᱟᱝ ᱨᱮᱦᱚᱸ ᱥᱴᱩᱰᱮᱱᱴ ᱫᱷᱟᱨᱱᱟ ᱨᱮᱠᱚ ᱫᱩᱲᱩᱵ ᱠᱟᱱᱟ᱾ ᱦᱟᱞᱟᱝᱠᱤ 3-4 ᱫᱤᱱ ᱠᱷᱚᱱ ᱚᱸᱰᱮ ᱫᱷᱟᱨᱱᱟ ᱨᱮ ᱥᱴᱩᱰᱮᱱᱴ ᱠᱚ ᱫᱩᱲᱩᱵ ᱠᱟᱱᱟ, ᱟᱠᱚᱣᱟᱜ ᱠᱟᱛᱷᱟ ᱫᱚᱦᱚᱭ ᱞᱟᱹᱜᱤᱫ, ᱟᱠᱚᱣᱟᱜ ᱢᱮᱱᱡᱚᱝ ᱞᱟᱹᱭ ᱥᱚᱫᱚᱨ ᱞᱟᱹᱜᱤᱫ ᱛᱮ ᱡᱷᱟᱲᱠᱷᱚᱸᱰ ᱮᱠᱟᱰᱮᱢᱤᱠ ᱠᱟᱣᱩᱱᱥᱤᱞ ᱨᱮᱱ ᱚᱫᱷᱤᱠᱟᱨᱤ ᱥᱚᱸᱜᱮ ᱫᱩᱲᱩᱵ ᱠᱷᱚᱡᱚᱜ ᱞᱟᱹᱜᱤᱫ ᱛᱮ ᱩᱱᱠᱩ ᱠᱚ ᱟᱱᱥᱟᱱ ᱠᱟᱱᱟ᱾ ᱢᱮᱱᱠᱷᱟᱱ ᱛᱤᱦᱤᱧ ᱱᱚᱣᱟ ᱜᱷᱚᱴᱱᱟ ᱫᱚ ᱱᱚᱣᱟ ᱤᱭᱟᱹᱛᱮ ᱞᱟᱭᱤᱢᱞᱟᱭᱤᱴ ᱨᱮ ᱦᱮᱡ ᱮᱱᱟ, ᱱᱚᱣᱟ ᱤᱭᱟᱹᱛᱮ ᱦᱚᱲ ᱠᱚ ᱛᱟᱞᱟᱨᱮ ᱪᱟᱨᱪᱟ ᱨᱮᱭᱟᱜ ᱵᱤᱥᱚᱭ ᱵᱮᱱᱟᱣ ᱮᱱᱟ, ᱭᱟ ᱵᱤᱯᱚᱠᱥ ᱨᱮᱱ ᱱᱮᱛᱟ ᱠᱚ ᱥᱚᱨᱠᱟᱨᱟᱜ ᱟᱞᱳᱪᱚᱱᱟ ᱠᱟᱱᱟ ᱠᱚ ᱱᱚᱣᱟ ᱜᱷᱚᱴᱱᱟ ᱠᱟᱠᱷᱟᱱ ᱛᱮ, ᱪᱮᱫᱟᱜ ᱡᱮ ᱛᱤᱦᱤᱧ ᱫᱚ ᱥᱴᱩᱰᱮᱱᱴ ᱠᱚ ᱚᱱᱟ ᱢᱤᱴᱤᱝ ᱨᱮ ᱚᱸᱰᱮ ᱯᱨᱚᱴᱮᱥᱴ ᱞᱟᱹᱜᱤᱫ ᱠᱚ ᱪᱟᱞᱟᱣ ᱞᱮᱱᱟ, ᱵᱤᱨᱳᱫᱷ ᱞᱟᱹᱜᱤᱫ ᱠᱚ ᱪᱟᱞᱟᱣ ᱞᱮᱱᱟ, ᱟᱨ ᱩᱱᱠᱩ ᱦᱚᱸ ᱯᱩᱞᱤᱥ ᱴᱷᱮᱱ ᱠᱷᱚᱱ ᱫᱟᱞ ᱡᱚᱢ ᱠᱟᱛᱮ ᱠᱚ ᱨᱩᱣᱟᱹᱲ ᱠᱟᱱᱟ᱾ ᱥᱩᱨᱮᱱᱫᱨᱚ ᱜᱚᱢᱠᱮ, ᱛᱤᱱᱟᱹᱜ ᱫᱤᱱ ᱠᱷᱚᱱ ᱱᱚᱣᱟ ᱡᱟᱦᱟᱸ ᱦᱩᱞᱥᱟᱹᱭ ᱢᱮᱱᱟᱜᱼᱟ, ᱟᱠᱚ ᱯᱟᱥᱴᱟ ᱥᱮᱱ ᱠᱷᱚᱱ ᱡᱟᱦᱟᱸ ᱯᱨᱚᱴᱮᱥᱴ ᱦᱩᱭᱩᱜ ᱠᱟᱱᱟ, ᱛᱤᱱᱟᱹᱜ ᱫᱤᱱ ᱠᱷᱚᱱ ᱱᱚᱣᱟ ᱛᱚᱸᱜᱮ ᱢᱮᱱᱟᱜᱼᱟ? ᱡᱟᱦᱟᱸ ᱞᱮᱠᱟ ᱟᱸᱡᱚᱢᱚᱜ ᱠᱟᱱᱟ, ᱛᱮᱦᱮᱧ ᱫᱚ ᱯᱩᱭᱞᱩ ᱵᱟᱝ ᱠᱟᱱ ᱛᱟᱭᱟ, ᱱᱚᱣᱟ ᱢᱟᱲᱟᱝ ᱠᱷᱚᱱ ᱦᱚᱸ ᱟᱠᱚ ᱯᱨᱚᱴᱮᱥᱴ ᱟᱠᱟᱫᱼᱟ ᱠᱚ᱾ ᱵᱤᱞᱠᱩᱞ, ᱪᱩᱸᱠᱤ ᱠᱳᱵᱷᱤᱰ ᱠᱟᱠᱷᱟᱱ ᱛᱮ ᱱᱤᱛ ᱮᱠᱡᱟᱢ ᱵᱟᱝ ᱦᱩᱭᱩᱜ ᱠᱟᱱᱟ, ᱯᱷᱤᱡᱤᱠᱟᱞ ᱮᱠᱡᱟᱢ ᱵᱟᱝ ᱦᱩᱭᱩᱜ ᱠᱟᱱᱟ᱾ ᱟᱨ 30 ᱡᱩᱞᱟᱭ ᱤᱱᱴᱟᱨᱢᱤᱰᱤᱭᱮᱴ, ᱡᱷᱟᱲᱠᱷᱚᱸᱰ ᱤᱱᱴᱟᱨᱢᱤᱰᱤᱭᱮᱴ ᱠᱟᱣᱩᱱᱥᱤᱞ ᱨᱮᱭᱟᱜ ᱨᱮᱡᱟᱞᱴ ᱯᱨᱚᱠᱟᱥᱤᱛ ᱞᱮᱱᱟ᱾ ᱟᱨ 30 ᱡᱩᱞᱟᱭ ᱠᱷᱚᱱ ᱜᱮ ᱢᱤᱫᱴᱮᱱ ᱱᱟᱣᱟ ᱠᱚᱱᱴᱨᱳᱵᱷᱟᱨᱥᱤ ᱭᱟ ᱢᱤᱫᱴᱮᱱ ᱱᱟᱣᱟ ᱵᱤᱵᱟᱫ ᱥᱩᱨᱩᱭᱮᱱᱟ᱾ ᱡᱚᱠᱷᱚᱱ ᱮᱠᱡᱟᱢ ᱜᱮ ᱵᱟᱝ ᱦᱩᱭ ᱞᱮᱱᱟ, ᱛᱚ ᱟᱭᱢᱟ ᱞᱮᱠᱟᱱ ᱢᱮᱨᱤᱴ ᱣᱟᱞᱟ ᱥᱴᱩᱰᱮᱱᱴ ᱦᱚᱸ, ᱩᱱᱠᱩ ᱦᱚᱸᱠᱚ ᱯᱷᱮᱞ ᱠᱮᱫ ᱠᱚᱣᱟ᱾ ᱱᱚᱣᱟ ᱤᱭᱟᱹᱛᱮ ᱥᱴᱩᱰᱮᱱᱴ ᱟᱜ ᱟᱯᱱᱟ ᱜᱨᱤᱵᱷᱟᱱᱥᱮᱥ ᱢᱮᱱᱟᱜᱼᱟ, ᱟᱯᱱᱟ ᱯᱚᱭᱮᱱᱴᱥ ᱢᱮᱱᱟᱜᱼᱟ ᱱᱚᱣᱟ ᱮᱠᱡᱟᱢ ᱞᱟᱹᱜᱤᱫ ᱛᱮ, ᱨᱮᱡᱟᱞᱴ ᱞᱟᱹᱜᱤᱫ ᱛᱮ᱾ ᱛᱚ ᱦᱟᱞᱟᱝᱠᱤ ᱠᱟᱣᱩᱱᱥᱤᱞ ᱱᱚᱣᱟ ᱨᱮᱭᱟᱜ ᱢᱤᱫᱴᱮᱱ ᱦᱚᱨᱮ ᱩᱰᱩᱠ ᱠᱟᱫᱟ ᱡᱮ ᱟᱢ ᱟᱢᱟᱜ ᱠᱚᱢᱯᱞᱮᱱ, ᱟᱢᱟᱜ ᱜᱨᱤᱵᱷᱟᱱᱥᱮᱥ ᱚᱱᱞᱟᱭᱤᱱ ᱮᱢ ᱫᱟᱨᱡᱽ ᱫᱟᱲᱮᱭᱟᱜᱼᱟ ᱟᱨ ᱟᱢᱟᱜ ᱜᱨᱤᱵᱷᱟᱱᱥᱮᱥ ᱦᱤᱥᱟᱹᱵ ᱛᱮ ᱟᱢᱟᱜ ᱠᱟᱞᱠᱩᱞᱮᱥᱚᱱ ᱦᱩᱭᱩᱜᱼᱟ ᱡᱮ ᱱᱟᱣᱟ ᱞᱮᱠᱟᱛᱮ ᱨᱮᱡᱟᱞᱴ ᱮᱢ ᱧᱟᱢᱟ᱾ ᱢᱮᱱᱠᱷᱟᱱ ᱥᱴᱩᱰᱮᱱᱴ, ᱩᱱᱠᱩᱣᱟᱜ ᱚᱠᱟ ᱠᱮᱨᱤᱭᱟᱨ ᱯᱮᱱᱰᱤᱝ ᱮ, ᱪᱮᱫᱟᱜ ᱡᱮ ᱱᱤᱛ ᱚᱠᱚᱭ ᱠᱚ ᱯᱷᱮᱞ ᱱᱟ, ᱩᱱᱠᱩ ᱫᱚ ᱱᱤᱛ ᱚᱠᱟ ᱮᱰᱢᱤᱥᱚᱱ ᱯᱨᱚᱥᱮᱥ ᱠᱚᱞᱮᱡᱽ ᱨᱮ ᱥᱴᱟᱨᱴ ᱱᱟ, ᱚᱱᱟ ᱮᱰᱢᱤᱥᱚᱱ ᱯᱨᱚᱥᱮᱥ ᱨᱮ ᱵᱟᱠᱚ ᱥᱮᱞᱮᱫ ᱫᱟᱲᱮᱭᱟᱜᱼᱟ᱾ ᱢᱤᱫᱴᱟᱝ ᱥᱮᱨᱢᱟ ᱟᱠᱚᱣᱟᱜ ᱵᱟᱹᱲᱤᱡᱚᱜᱼᱟ᱾ ᱟᱨ ᱫᱚᱥᱟᱨ ᱠᱟᱛᱷᱟ ᱦᱩᱭᱱᱟ ᱪᱮᱫ, ᱚᱱᱟ ᱯᱨᱚᱥᱮᱥ ᱡᱟᱦᱟᱸ ᱪᱮᱫ ᱵᱮᱱᱟᱣ ᱠᱟᱜᱼᱟ ᱠᱤ ᱤᱱᱴᱟᱨᱢᱤᱰᱤᱭᱮᱴ ᱵᱳᱨᱰ ᱡᱟᱦᱟᱸ ᱞᱮᱠᱟ ᱦᱤᱥᱟᱹᱵ ᱛᱮᱫᱚ ᱩᱱᱠᱩ ᱠᱚᱢᱯᱞᱮᱱ ᱠᱚ ᱮᱢᱟ ᱟᱨ ᱞᱚᱜᱚᱱ ᱜᱮ ᱚᱱᱟ ᱪᱮᱛᱟᱱ ᱨᱮ ᱥᱴᱮᱯ ᱤᱫᱤᱭᱟ, ᱚᱱᱠᱟᱱᱟᱜ ᱡᱟᱦᱟᱸ ᱪᱮᱫ ᱵᱮᱱᱟᱣ ᱠᱟᱜ ᱱᱤᱛᱚᱜ ᱵᱷᱳᱨ ᱛᱮ? ᱱᱤᱛ ᱦᱟᱹᱵᱤᱡ ᱛᱮ ᱡᱟᱦᱟᱸ ᱰᱮᱰ ᱞᱟᱭᱤᱱ ᱫᱚ ᱵᱟᱠᱚ ᱱᱮᱰᱟᱣ ᱠᱟᱫᱟ, ᱵᱚᱞᱮ ᱱᱩᱱᱟᱹᱜ ᱫᱤᱱ ᱵᱷᱤᱛᱨᱤ ᱛᱮ ᱟᱢᱟᱜ ᱜᱨᱤᱵᱷᱟᱱᱥᱮᱥ ᱟᱸᱡᱚᱢᱚᱜᱼᱟ ᱥᱮ ᱨᱤᱵᱷᱟᱭᱤᱡᱽ ᱨᱮᱡᱟᱞᱴ ᱧᱟᱢᱟ᱾ ᱢᱮᱱᱠᱷᱟᱱ ᱵᱳᱨᱰ ᱟᱹᱰᱤ ᱩᱥᱟᱹᱨᱟ ᱜᱮ, ᱦᱟᱞᱟᱝᱠᱤ ᱵᱳᱨᱰ ᱨᱮᱱ ᱯᱚᱫᱟᱫᱷᱤᱠᱟᱨᱤ ᱥᱚᱸᱜᱮ ᱜᱟᱞᱢᱟᱨᱟᱣ ᱦᱩᱭ ᱠᱟᱱᱟ᱾ ᱵᱳᱨᱰ ᱨᱮᱱ ᱯᱚᱫᱟᱫᱷᱤᱠᱟᱨᱤ ᱠᱚᱣᱟᱜ ᱢᱮᱱ ᱠᱟᱱᱟ ᱵᱚᱞᱮ ᱟᱹᱰᱤ ᱩᱥᱟᱹᱨ ᱜᱮ ᱠᱚᱢᱯᱞᱤᱢᱮᱱᱴᱟᱨᱤ ᱮᱠᱡᱟᱢ ᱨᱮᱭᱟᱜ ᱰᱮᱴ ᱮ ᱮᱱᱟᱣᱩᱱᱥᱟ ᱟᱨ ᱚᱠᱚᱭ ᱠᱚ ᱯᱷᱮᱞ ᱠᱟᱱ ᱩᱱᱠᱩ ᱠᱚᱢᱯᱞᱤᱢᱮᱱᱴᱟᱨᱤ ᱮᱠᱡᱟᱢ ᱠᱚ ᱮᱢ ᱫᱟᱲᱮᱭᱟᱜᱼᱟ᱾ ᱢᱮᱱᱠᱷᱟᱱ ᱱᱚᱣᱟ ᱠᱳᱵᱷᱤᱰ ᱥᱤᱪᱩᱭᱮᱥᱚᱱ ᱨᱮ ᱚᱱᱞᱟᱭᱤᱱ ᱮᱠᱡᱟᱢ ᱦᱩᱭᱩᱜᱼᱟ ᱥᱮ ᱚᱯᱷᱞᱟᱭᱤᱱ ᱮᱠᱡᱟᱢ ᱦᱩᱭᱩᱜᱼᱟ, ᱱᱚᱣᱟ ᱠᱚ ᱨᱮᱭᱟᱜ ᱡᱟᱦᱟᱱ ᱥᱚᱝᱠᱟ ᱟᱥᱚᱝᱠᱟ ᱱᱤᱛ ᱦᱟᱹᱵᱤᱡ ᱵᱟᱝ ᱪᱟᱵᱟᱣ ᱮᱠᱟᱞ ᱜᱮ᱾ ᱟᱨ ᱢᱤᱫᱴᱟᱝ ᱠᱷᱟᱹᱞᱤ ᱢᱩᱪᱟᱹᱫ ᱠᱩᱠᱞᱤ ᱛᱟᱦᱮᱱᱟ, ᱡᱟᱦᱟᱸᱭ ᱠᱚ ᱠᱟᱥᱴᱚᱰᱤ ᱛᱮᱠᱚ ᱤᱫᱤ ᱟᱠᱟᱫ ᱠᱚᱣᱟ, ᱩᱱᱠᱩ ᱱᱤᱛᱚᱜ ᱵᱷᱳᱨ ᱛᱮ ᱟᱲᱟᱜ ᱟᱠᱟᱫ ᱠᱚᱣᱟ ᱠᱚ ᱥᱮ ᱵᱟᱝᱟ? ᱱᱚᱣᱟ ᱯᱩᱭᱞᱩ ᱠᱩᱠᱞᱤ ᱦᱚᱸ ᱠᱟᱹᱡ ᱛᱟᱦᱮᱸ ᱠᱟᱱ ᱜᱮᱭᱟ᱾ ᱛᱚ ᱱᱤᱛᱚᱜ ᱪᱮᱫ ᱞᱮᱠᱟ ᱩᱱᱠᱩ? ᱱᱤᱛ ᱩᱱᱠᱩ ᱫᱚᱠᱚ ᱟᱲᱟᱜ ᱠᱮᱫ ᱠᱚᱣᱟ, ᱦᱟᱞᱟᱝᱠᱤ ᱟᱭᱢᱟ ᱥᱴᱩᱰᱮᱱᱴ ᱦᱚᱸᱠᱚ ᱜᱷᱟᱭᱮᱞ ᱟᱠᱟᱱᱟ, ᱵᱟ ᱩᱱᱠᱩ ᱦᱚᱸ ᱵᱟᱡᱟᱣ ᱠᱟᱱᱟ ᱠᱚ, ᱴᱷᱮᱸᱜᱟ ᱫᱟᱞ ᱛᱮᱠᱚ ᱪᱳᱴ ᱠᱚ ᱧᱟᱢ ᱟᱠᱟᱫᱟ, ᱩᱱᱠᱩᱣᱟᱜ ᱤᱞᱟᱡᱽ ᱦᱚᱸ ᱦᱩᱭᱱᱟ, ᱟᱨ ᱚᱠᱚᱭ ᱠᱚ ᱠᱟᱥᱴᱚᱰᱤ ᱨᱮᱠᱚ ᱤᱭᱟᱹ ᱞᱮᱫ ᱠᱚ, ᱩᱱᱠᱩ ᱫᱚᱠᱚ ᱟᱲᱟᱜ ᱠᱟᱜ ᱠᱚᱣᱟ᱾ ᱢᱮᱱᱠᱷᱟᱱ ᱚᱠᱚᱭ ᱠᱚ ᱞᱤᱰᱟᱨᱥᱤᱯ ᱮ ᱠᱟᱱ ᱛᱟᱦᱮᱸᱫ, ᱩᱱᱠᱩ ᱥᱚᱠᱛ ᱱᱤᱨᱫᱮᱥ ᱠᱚ ᱮᱢ ᱠᱟᱣᱟ ᱠᱚ, ᱵᱚᱞᱮ ᱦᱤᱡᱩᱜ ᱠᱟᱱ ᱫᱤᱱ ᱨᱮ ᱟᱯᱮ ᱠᱚᱣᱟᱜ ᱚᱠᱟ ᱠᱟᱛᱷᱟ ᱢᱮᱱᱟᱜ, ᱚᱱᱟ ᱥᱚᱨᱠᱟᱨ ᱡᱚᱨᱩᱨᱮ ᱟᱸᱡᱚᱢᱟ᱾ ᱢᱮᱱᱠᱷᱟᱱ ᱚᱱᱟ ᱚᱠᱛᱮ ᱛᱤᱱ ᱡᱚᱠᱷᱮᱡ ᱫᱟᱞ ᱛᱟᱯᱟᱢ ᱠᱚ ᱨᱮᱭᱟᱜ ᱚᱠᱛᱮ ᱦᱩᱭᱩᱜ ᱠᱟᱱ ᱛᱟᱦᱮᱸᱫ, ᱩᱱ ᱡᱚᱠᱷᱮᱡ ᱚᱱᱟ ᱥᱤᱪᱩᱭᱮᱥᱚᱱ ᱵᱚᱞᱮ, ᱚᱱᱟ ᱩᱱ ᱡᱚᱠᱷᱮᱡ ᱨᱮᱭᱟᱜ ᱠᱚᱱᱰᱤᱥᱚᱱ ᱵᱚᱞᱮ ᱟᱹᱰᱤ ᱫᱚᱨᱫᱽᱱᱟᱠ ᱛᱟᱦᱮᱸ ᱠᱟᱱᱟ᱾ ᱱᱚᱣᱟ ᱵᱚᱱ ᱢᱤᱫᱴᱮᱱ ᱵᱚᱱ ᱥᱤᱪᱩᱭᱮᱥᱚᱱ ᱵᱚᱱ ᱧᱮᱞ ᱫᱟᱲᱮᱭᱟᱜᱼᱟ᱾ ᱢᱤᱫ ᱦᱤᱥᱟᱹᱵ ᱛᱮ ᱟᱭᱢᱟ ᱥᱟᱨᱦᱟᱣ, ᱟᱭᱢᱟ ᱥᱟᱨᱦᱟᱣ᱾ ᱟᱨ ᱱᱤᱛᱚᱜ ᱡᱟᱦᱟᱸ ᱞᱮᱠᱟ ᱞᱟᱹᱭ ᱥᱚᱫᱚᱨ ᱠᱮᱜᱼᱟᱭ ᱫᱚ ᱵᱟᱝᱟ ᱥᱩᱨᱮᱱᱫᱨᱚ ᱜᱚᱢᱠᱮ, ᱱᱤᱛᱚᱜ ᱡᱟᱦᱟᱸ ᱞᱮᱠᱟ ᱢᱮᱱᱟᱜᱼᱟ, ᱱᱚᱣᱟ ᱨᱮᱱᱟᱜ ᱯᱟᱹᱣᱲᱤ ᱞᱟᱦᱟ ᱞᱟᱹᱠᱛᱤᱜ ᱠᱟᱱᱟ᱾ ᱚᱱᱟ ᱥᱟᱶᱛᱮ ᱠᱟᱹᱡ ᱛᱟᱞᱟᱝ ᱨᱟᱡᱽᱟᱹᱨᱤ ᱦᱩᱭᱩᱜ ᱠᱟᱱᱟ, ᱪᱮᱫᱟᱜ ᱥᱮ ᱚᱸᱰᱮ ᱦᱚᱲᱢᱚ ᱵᱩᱜᱤ ᱡᱩᱫᱟᱹ ᱢᱚᱱᱛᱨᱤ ᱵᱚᱱᱱᱟ ᱜᱩᱯᱛᱟᱭ ᱛᱟᱦᱮᱸ ᱠᱟᱱ ᱛᱟᱦᱮᱸᱱ᱾ ᱚᱸᱰᱮ ᱛᱟᱦᱮᱱ ᱨᱮ ᱩᱱᱠᱩ ᱧᱟᱯᱟᱢ ᱪᱮᱫᱟᱜ ᱵᱟᱠᱚ ᱧᱟᱯᱟᱢ ᱞᱮᱱᱟ, ᱚᱱᱟ ᱤᱫᱤ ᱠᱟᱛᱮ ᱦᱚᱸ ᱠᱟᱹᱡ ᱨᱟᱡᱽᱟᱹᱨᱤ ᱦᱩᱭᱩᱜ ᱠᱟᱱᱟ᱾ ᱟᱨ ᱡᱟᱦᱟᱸ ᱞᱮᱠᱟᱱᱟᱜ ᱱᱤᱛᱚᱜ ᱢᱤᱫᱴᱟᱝ ᱥᱮᱨᱢᱟ ᱯᱟᱞᱮᱱ ᱵᱟᱹᱲᱤᱡᱚᱜ ᱞᱮᱠᱟ ᱵᱩᱡᱷᱟᱹᱣᱮᱫᱼᱟ ᱠᱚ, ᱡᱟᱦᱟᱸᱭ ᱠᱚ ᱯᱷᱮᱞ ᱟᱠᱟᱱᱟ ᱩᱱᱠᱩ ᱠᱚ ᱯᱟᱞᱮ ᱯᱟᱥ ᱫᱟᱲᱮᱭᱟᱜ ᱠᱟᱱᱟ ᱠᱚ, ᱚᱱᱠᱟ ᱟᱠᱚᱣᱟᱜ ᱫᱟᱹᱵᱤ ᱠᱚ ᱤᱫᱤ ᱠᱟᱛᱮᱱ ᱢᱤᱫ ᱞᱮᱠᱟᱛᱮ ᱦᱩᱞᱥᱟᱹᱭ ᱠᱚ ᱩᱫᱩᱜᱮᱫ ᱛᱟᱦᱮᱱ᱾ ᱟᱨ ᱚᱱᱟ ᱦᱩᱞᱥᱟᱹᱭ ᱩᱫᱩᱜ ᱚᱠᱛᱚ ᱨᱮᱜᱮ ᱦᱟᱝᱜᱟᱢᱟ ᱦᱚᱸ ᱮᱛᱚᱦᱚᱵ ᱞᱮᱱᱟ, ᱯᱩᱞᱤᱥ ᱦᱚᱸ ᱟᱠᱚᱣᱟᱜ ᱮᱠᱥᱮᱱ ᱠᱚ ᱦᱟᱛᱟᱣ ᱞᱮᱫ ᱛᱟᱦᱮᱸᱫ᱾ ᱟᱨ ᱱᱤᱛᱚᱜ ᱞᱟᱦᱟ ᱥᱮᱫ ᱱᱚᱣᱟ ᱞᱚᱜᱚᱱ ᱠᱷᱚᱱ ᱞᱚᱜᱚᱱ ᱥᱚᱞᱦᱮ ᱦᱩᱭᱩᱜᱼᱟ ᱢᱮᱱᱛᱮ ᱱᱩᱠᱩᱣᱟᱜ ᱮᱴᱠᱮᱴᱚᱬᱮ ᱚᱱᱟ ᱦᱚᱸ ᱟᱸᱡᱚᱢᱚᱜ ᱠᱟᱱᱟ᱾